ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ, ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱫᱮᱞᱟ ᱵᱚᱱ ᱮᱛᱚᱦᱚᱵ ᱞᱮᱜᱮ ᱛᱮᱦᱮᱧᱟᱜ ᱵᱷᱤᱰᱤᱭᱳ᱾ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚ ᱟᱹᱰᱤ ᱫᱤᱱ ᱠᱷᱚᱱ ᱟᱯᱮ ᱦᱚᱸ ᱯᱟᱞᱮ ᱛᱟᱺᱜᱤ ᱛᱟᱲᱟᱜ ᱨᱮᱯᱮ ᱛᱟᱦᱮᱸ ᱠᱟᱱᱟ ᱟᱨ ᱟᱹᱞᱤᱧ ᱦᱚᱸ ᱛᱟᱺᱜᱤ ᱛᱟᱲᱟᱜ ᱨᱮᱞᱤᱧ ᱛᱟᱦᱮᱸ ᱠᱟᱱᱟ ᱛᱤᱥᱚᱜ ᱱᱚᱣᱟ ᱥᱚᱢᱚᱭ ᱥᱮᱴᱮᱨᱚᱜ ᱠᱟᱱᱟ᱾ ᱛᱚ ᱚᱱᱟ ᱯᱷᱟᱭᱱᱟᱞᱤ ᱚᱱᱟ ᱰᱮᱴ ᱟᱨ ᱵᱟᱝᱠᱷᱟᱱ ᱥᱚᱢᱚᱭ ᱥᱮᱴᱮᱨ ᱠᱟᱱᱟ᱾ ᱛᱚ ᱚᱱᱟᱜᱮ ᱪᱮᱫ ᱫᱤᱱ ᱠᱟᱱᱟ ᱟᱨ ᱚᱱᱟᱜᱮ ᱵᱟᱹᱲᱛᱤ ᱠᱟᱛᱷᱟ ᱵᱚᱱ ᱵᱟᱲᱟᱭᱟ᱾ ᱚᱱᱟ ᱞᱟᱹᱜᱤᱫ ᱯᱩᱨᱟᱹ ᱵᱷᱤᱰᱤᱭᱳ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱛᱚ ᱱᱚᱰᱮ ᱯᱩᱭᱞᱩ ᱨᱮ ᱥᱟᱨᱦᱟᱣ ᱤᱧ ᱪᱟᱞ ᱟᱠᱚᱣᱟ ᱡᱟᱦᱟᱸ ᱛᱤᱱᱟᱹᱜ ᱥᱟᱱᱛᱟᱲᱤ ᱥᱤᱴᱤ ᱟᱨ ᱵᱟᱝᱠᱷᱟᱱ ᱥᱟᱱᱛᱟᱲᱤ ᱵᱤᱱᱤᱰ ᱞᱟᱹᱜᱤᱫ ᱠᱚ ᱮᱢ ᱞᱮᱫ ᱛᱟᱵᱚᱱᱟ, ᱩᱱᱠᱩ ᱠᱚ ᱟᱭᱢᱟ ᱟᱭᱢᱟ ᱥᱟᱨᱦᱟᱣ᱾ ᱛᱚ ᱚᱱᱟ ᱥᱟᱶᱛᱮ ᱛᱮᱦᱮᱧ ᱩᱱᱠᱩ ᱞᱟᱹᱜᱤᱫ ᱟᱹᱰᱤ ᱢᱟᱨᱟᱝ ᱠᱷᱩᱥᱤ ᱠᱷᱚᱵᱚᱨ ᱵᱟᱝᱠᱷᱟᱱ ᱫᱚ ᱨᱟᱹᱥᱠᱟᱹ ᱨᱮᱱᱟᱜ ᱠᱷᱚᱵᱚᱨ ᱦᱮᱡ ᱥᱮᱴᱮᱨ ᱟᱠᱟᱱᱟ᱾ ᱢᱮᱱᱫᱚ ᱟᱹᱰᱤ ᱫᱤᱱ ᱠᱷᱚᱱ ᱡᱟᱦᱟᱸ ᱟᱯᱮ ᱠᱚᱣᱟᱜ ᱠᱩᱠᱞᱤ ᱛᱚᱞᱟᱥ ᱛᱟᱦᱮᱱ ᱠᱟᱱ ᱛᱟᱦᱮᱸᱫ, ᱡᱟᱦᱟᱸ ᱥᱟᱱᱛᱟᱲᱤ ᱨᱤᱰᱤᱝ ᱨᱟᱭᱴᱤᱝ ᱴᱮᱥᱴ, ᱢᱮᱱᱫᱚ ᱥᱠᱤᱞ ᱴᱮᱥᱴ, ᱛᱚ ᱚᱱᱟ ᱛᱮᱦᱮᱧ ᱯᱷᱟᱭᱱᱟᱞᱤ ᱚᱯᱷᱤᱥᱤᱭᱟᱞ ᱢᱟᱫᱽᱫᱷᱚᱢ ᱠᱷᱚᱱᱟᱜ ᱟᱯᱮ ᱴᱷᱮᱱ ᱦᱚᱭᱛᱳ ᱢᱮᱥᱮᱡᱽ ᱥᱮᱴᱮᱨ ᱟᱠᱟᱱᱟ᱾ ᱡᱩᱫᱤ ᱦᱚᱸ ᱵᱟᱝ ᱥᱮᱴᱮᱨ ᱟᱠᱟᱱᱟ, ᱚᱱᱟ ᱪᱮᱫ ᱞᱮᱠᱟᱛᱮ ᱯᱮ ᱧᱟᱢ ᱫᱟᱲᱮᱭᱟᱜᱼᱟ ᱟᱨ ᱟᱯᱮ ᱯᱮ ᱥᱤᱞᱮᱠᱥᱚᱱ ᱟᱠᱟᱱᱟ ᱥᱮ ᱵᱟᱝ, ᱛᱚ ᱟᱯᱮ ᱴᱷᱮᱱ ᱢᱮᱥᱮᱡᱽ ᱪᱟᱞᱟᱣ ᱠᱟᱱᱟ ᱥᱮ ᱵᱟᱝ, ᱚᱱᱟ ᱡᱷᱚᱛᱚ ᱠᱟᱛᱷᱟ ᱱᱚᱣᱟ ᱵᱷᱤᱰᱤᱭᱳ ᱢᱟᱫᱽᱫᱷᱚᱢ ᱛᱮᱯᱮ ᱧᱮᱞ ᱫᱟᱲᱮᱭᱟᱜᱼᱟ ᱟᱨ ᱵᱟᱲᱟᱭ ᱫᱟᱲᱮᱭᱟᱜᱼᱟ ᱯᱮ᱾ ᱛᱚ ᱚᱠᱟ ᱠᱷᱚᱱ ᱚᱱᱟ ᱢᱮᱥᱮᱡᱽ ᱟᱨ ᱵᱟᱝᱠᱷᱟᱱ ᱚᱱᱟ ᱮᱰᱢᱤᱴ ᱠᱟᱨᱰ ᱪᱮᱫ ᱞᱮᱠᱟ ᱯᱮ ᱰᱟᱣᱩᱱᱞᱳᱰ ᱫᱟᱲᱮᱭᱟᱜᱼᱟ, ᱛᱚ ᱱᱚᱣᱟ ᱤᱫᱤ ᱠᱟᱛᱮ ᱯᱩᱨᱟᱹ ᱰᱤᱴᱮᱞᱥ ᱱᱚᱣᱟ ᱵᱷᱤᱰᱤᱭᱳ ᱨᱤᱧ ᱞᱟᱹᱭ ᱟᱯᱮᱭᱟ᱾ ᱟᱨ ᱵᱮᱥ ᱴᱷᱤᱠ ᱥᱴᱮᱯ ᱵᱟᱭ ᱥᱴᱮᱯ ᱧᱮᱞ ᱛᱟᱵᱚᱱ ᱯᱮ, ᱟᱞᱚ ᱯᱮ ᱥᱠᱤᱯᱟ, ᱮᱱᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱴᱷᱤᱠ ᱜᱮᱭᱟ, ᱚᱱᱟ ᱢᱟᱲᱟᱝ ᱨᱮ ᱞᱟᱹᱭ ᱫᱚᱦᱚᱭ ᱯᱮ, ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱧᱚᱜ ᱛᱟᱵᱚᱱ ᱯᱮ ᱟᱨ ᱥᱟᱵᱥᱠᱨᱟᱭᱤᱵ ᱥᱮ ᱵᱟᱯᱮ ᱥᱟᱵᱥᱠᱨᱟᱭᱤᱵᱟ ᱚᱱᱟ ᱫᱚ ᱟᱯᱮ ᱯᱮ ᱵᱟᱲᱟᱭᱟ᱾ ᱛᱚ ᱯᱩᱭᱞᱩ ᱨᱮ ᱟᱯᱮ ᱪᱟᱞᱟᱜ ᱛᱟᱵᱚᱱ ᱯᱮ ᱳᱭᱮᱵᱥᱟᱭᱤᱴ, ᱟᱹᱞᱤᱧᱟᱜ ᱠᱨᱳᱢ ᱵᱨᱟᱣᱡᱟᱨ ᱞᱤᱧ ᱳᱯᱮᱱ ᱠᱮᱜᱼᱟ ᱟᱨ ᱟᱯᱮ ᱦᱚᱸ ᱳᱭᱮᱵᱥᱟᱭᱤᱴ ᱳᱯᱮᱱ ᱪᱟᱞᱟᱜ ᱛᱟᱵᱚᱱ ᱯᱮ᱾ ᱳᱭᱮᱵᱥᱟᱭᱤᱴ ᱨᱮ ᱵᱚᱞᱚ ᱠᱟᱛᱮ ᱚᱸᱰᱮ ᱰᱟᱭᱨᱮᱠᱴ ᱥᱟᱨᱪ ᱯᱮ ᱥᱟᱢᱥ ᱳᱰᱤᱥᱟ᱾ ᱟᱹᱞᱤᱧ ᱥᱟᱢᱥ ᱳᱰᱤᱥᱟ ᱞᱤᱧ ᱥᱟᱨᱪ ᱠᱮᱜᱼᱟ᱾ ᱛᱚ ᱥᱟᱢᱥ ᱳᱰᱤᱥᱟ ᱥᱟᱨᱪ ᱞᱮᱠᱷᱟᱱ ᱛᱚ ᱱᱚᱜᱼᱚ ᱱᱚᱝᱠᱟ ᱦᱤᱡᱩᱜᱼᱟ᱾ ᱛᱚ ᱯᱩᱭᱞᱩ ᱨᱮ ᱧᱮᱞ ᱠᱮᱜᱼᱟ ᱯᱮ ᱱᱚᱰᱮ ᱳᱰᱤᱥᱟ ᱵᱷᱤᱡᱚᱱ ᱱᱚᱝᱠᱟ ᱦᱤᱡᱩᱜᱼᱟ ᱯᱚᱯ ᱟᱯ᱾ ᱛᱚ ᱱᱚᱣᱟ ᱟᱯᱮ ᱯᱩᱭᱞᱩ ᱥᱠᱤᱯ ᱫᱚ ᱦᱩᱭᱩᱜ ᱯᱮ᱾ ᱥᱠᱤᱯ ᱞᱟᱹᱜᱤᱫ ᱛᱮᱠᱷᱟᱱ ᱫᱚ ᱱᱚᱰᱮ ᱴᱚᱯ ᱨᱮ ᱧᱮᱞ ᱯᱮ, ᱚᱱᱟ ᱥᱟᱭᱤᱰ ᱨᱮ ᱪᱷᱟᱹᱠᱤ ᱪᱤᱱᱦᱟᱹ ᱮᱢ ᱠᱟᱜᱼᱟ, ᱨᱮᱰ ᱪᱷᱟᱹᱠᱤ᱾ ᱛᱚ ᱚᱱᱟ ᱨᱮᱯᱮ ᱠᱞᱤᱠ ᱞᱮᱠᱷᱟᱱ ᱥᱠᱤᱯᱚᱜᱼᱟ᱾ ᱛᱚ ᱱᱤᱛᱚᱜ ᱯᱷᱟᱭᱱᱟᱞᱤ ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱰᱮ ᱥᱠᱩᱞ ᱮᱱᱰ ᱢᱟᱥ ᱮᱡᱩᱠᱮᱥᱚᱱ, ᱚᱱᱟ ᱰᱤᱯᱟᱨᱴᱢᱮᱱᱴ ᱨᱮ ᱪᱟᱞᱟᱣ ᱠᱟᱛᱮ DLED ᱚᱞ ᱠᱟᱱ ᱫᱚ, ᱚᱱᱟ DLED ᱨᱮ ᱠᱞᱤᱠ ᱛᱟᱵᱚᱱ ᱯᱮ᱾ ᱛᱚ DLED ᱨᱮᱯᱮ ᱠᱞᱤᱠ ᱞᱮᱠᱷᱟᱱ ᱱᱚᱝᱠᱟ ᱚᱱᱟ DTE SCERT website ᱳᱯᱮᱱᱚᱜᱼᱟ᱾ ᱛᱚ ᱚᱱᱟ ᱨᱮᱯᱮ ᱧᱮᱞ ᱫᱟᱲᱮᱭᱟᱜ ᱠᱟᱱᱟ᱾ ᱛᱚ ᱱᱚᱰᱮ ᱱᱳᱴᱤᱯᱷᱤᱠᱮᱥᱚᱱ ᱵᱚᱱ ᱧᱮᱞᱟ᱾ ᱛᱚ ᱚᱱᱟ ᱨᱮ ᱦᱮᱡ ᱟᱠᱟᱱᱟ ᱥᱮ ᱵᱟᱝ ᱱᱳᱴᱤᱯᱷᱤᱠᱮᱥᱚᱱ᱾ ᱛᱚ ᱱᱚᱰᱮ ᱧᱮᱞ ᱯᱮ 15 ᱱᱚᱢᱵᱚᱨ ᱯᱩᱨᱟᱹ ᱞᱟᱥᱴ ᱨᱮ ᱮᱢ ᱟᱠᱟᱫᱼᱟᱭ ᱱᱳᱴᱤᱯᱷᱤᱠᱮᱥᱚᱱ ᱨᱮ, availability of download admit card in student login for Santali quota appear reading and writing test᱾ ᱧᱮᱞ ᱯᱮ 19 November to 20 ᱱᱚᱵᱷᱮᱢᱵᱚᱨ, ᱢᱮᱱᱫᱚ 19 ᱠᱷᱚᱱᱟᱜ 20 ᱛᱟᱹᱨᱤᱠᱷ ᱵᱷᱤᱛᱤᱨ ᱨᱮ ᱢᱤᱫᱴᱟᱝ ᱨᱤᱰᱤᱝ ᱴᱮᱥᱴ ᱵᱟᱝᱠᱷᱟᱱ ᱫᱚ ᱨᱟᱭᱴᱤᱝ ᱴᱮᱥᱴ ᱦᱩᱭᱩᱜᱼᱟ, ᱢᱮᱱᱫᱚ ᱵᱷᱟᱭᱵᱟ ᱥᱠᱤᱞ ᱴᱮᱥᱴ᱾ ᱛᱚ ᱱᱚᱣᱟ ᱦᱩᱭᱩᱜᱼᱟ᱾ ᱟᱫᱷᱟᱱ ᱜᱤᱫᱽᱨᱟᱹ 19 ᱛᱟᱹᱨᱤᱠᱷ ᱠᱚ ᱦᱚᱦᱚ ᱟᱠᱚᱣᱟ, ᱟᱫᱷᱟᱱ ᱜᱤᱫᱽᱨᱟᱹ 20 ᱛᱟᱹᱨᱤᱠᱷ, ᱢᱟᱱᱮ 20 ᱛᱟᱹᱨᱤᱠᱷ᱾ ᱛᱚ ᱱᱚᱣᱟ ᱪᱮᱫ ᱞᱮᱠᱟᱨᱮ ᱟᱯᱮ ᱮᱰᱢᱤᱴ ᱠᱟᱨᱰ ᱯᱮ ᱰᱟᱣᱩᱱᱞᱳᱰ ᱫᱟᱲᱮᱭᱟᱜᱼᱟ? ᱛᱚ ᱚᱠᱚᱭ ᱠᱚᱴᱷᱮᱱ ᱛᱤᱥᱚᱜ ᱪᱟᱞᱟᱜ ᱟᱯᱮ ᱟᱨ ᱵᱟᱝᱠᱷᱟᱱ ᱚᱠᱚᱭ ᱛᱤᱥᱚᱜ ᱱᱟᱦᱟᱜ ᱯᱮ ᱪᱟᱞᱟᱜᱼᱟ, ᱚᱱᱟ ᱰᱮᱴ ᱚᱠᱟ ᱨᱮᱯᱮ ᱧᱟᱢᱟ ᱟᱨ ᱪᱮᱫ ᱞᱮᱠᱟ ᱛᱮᱯᱮ ᱧᱟᱢᱟ, ᱚᱱᱟᱜᱮ ᱡᱷᱚᱛᱚ ᱦᱚᱲᱤᱧ ᱞᱟᱹᱭ ᱟᱯᱮᱭᱟ᱾ ᱛᱚ ᱱᱚᱰᱮ ᱚᱠᱚᱭ ᱚᱠᱚᱭ ᱠᱚ ᱥᱤᱞᱮᱠᱥᱚᱱ ᱟᱠᱟᱱᱟ, ᱯᱳᱭᱞᱳ ᱨᱤᱧ ᱞᱟᱹᱭ ᱫᱚᱦᱚᱭᱟ᱾ ᱛᱚ ᱱᱚᱰᱮ ᱫᱚ ᱱᱟᱦᱟᱜ ᱠᱚᱴ ᱚᱯᱷ ᱦᱤᱥᱟᱹᱵ ᱛᱮᱠᱚ ᱥᱤᱞᱮᱠᱥᱚᱱ ᱟᱠᱟᱫ ᱠᱚᱣᱟ᱾ ᱡᱷᱚᱛᱚ ᱜᱤᱫᱽᱨᱟᱹ ᱫᱚ ᱱᱟᱦᱟᱜ ᱵᱟᱠᱚ ᱥᱤᱞᱮᱠᱥᱚᱱ ᱟᱠᱟᱱᱟ, ᱡᱷᱚᱛᱚ ᱫᱚ ᱵᱟᱠᱚ ᱢᱮᱥᱮᱡᱽ ᱟᱠᱟᱫ ᱠᱚᱣᱟ᱾ ᱛᱚ ᱱᱚᱰᱮ ᱫᱚ ᱚᱠᱚᱭᱟᱜ ᱢᱟᱨᱠ ᱵᱮᱥᱤᱥ, ᱡᱩᱫᱤ ᱢᱟᱨᱠ ᱱᱟᱦᱟᱜ ᱠᱚᱴ ᱚᱯᱷ ᱵᱷᱤᱛᱤᱨ ᱨᱮ ᱚᱠᱚᱭ ᱢᱮᱱᱟᱜ ᱠᱚᱣᱟ, ᱩᱱᱠᱩ ᱜᱮ ᱱᱟᱦᱟᱜ ᱠᱚ ᱦᱚᱦᱚ ᱟᱠᱟᱫ ᱠᱚᱣᱟ᱾ ᱛᱚ ᱱᱚᱣᱟ ᱠᱚᱴ ᱚᱯᱷ ᱫᱚ ᱱᱤᱛ ᱫᱷᱟᱹᱵᱤᱡ ᱛᱮ ᱵᱟᱝ ᱚᱰᱚᱠ ᱟᱠᱟᱱᱟ᱾ ᱛᱚ ᱠᱚᱴ ᱚᱯᱷ ᱫᱚ ᱱᱟᱦᱟᱜ ᱯᱷᱟᱭᱱᱟᱞᱤ ᱚᱰᱚᱠᱚᱜᱼᱟ ᱯᱚᱨᱮ ᱱᱟᱦᱟᱜ, ᱚᱠᱚᱭ ᱛᱤᱱᱟᱹᱜ ᱨᱮᱠᱚ ᱧᱟᱢᱮᱜᱼᱟ᱾ ᱛᱚ ᱠᱚᱴ ᱚᱯᱷ ᱱᱟᱦᱟᱜ ᱵᱟᱝ ᱚᱰᱚᱠ ᱠᱟᱱᱟ, ᱚᱱᱟ ᱡᱟᱥᱴ ᱤᱧ ᱫᱮᱠᱷᱟᱣ ᱟᱯᱮ ᱠᱟᱱᱟ᱾ ᱵᱮᱠ ᱠᱟᱛᱮ ᱡᱟᱥᱴ ᱠᱚᱴ ᱚᱯᱷ ᱨᱮᱦᱚᱸᱧ ᱫᱮᱠᱷᱟᱣ ᱟᱯᱮ ᱠᱟᱱᱟ᱾ ᱠᱚᱴ ᱚᱯᱷ ᱨᱮᱧ ᱠᱞᱤᱠ ᱠᱮᱜᱼᱟ᱾ ᱠᱚᱴ ᱚᱯᱷ ᱨᱮ ᱱᱚᱰᱮ ᱠᱚᱣᱟᱴᱟᱨ ᱨᱮᱯᱮ ᱧᱮᱞ ᱫᱟᱲᱮᱭᱟᱜ ᱠᱟᱱᱟ, ᱱᱚᱰᱮ ᱠᱚᱴ ᱚᱯᱷ ᱥᱟᱱᱛᱟᱲᱤ ᱜᱮ ᱵᱟᱹᱪᱩᱜᱼᱟ᱾ ᱛᱚ ᱟᱯᱮ ᱡᱩᱫᱤ ᱱᱤᱛᱚᱜ ᱚᱱᱟ ᱯᱮ ᱰᱟᱣᱩᱱᱞᱳᱰᱟ, ᱮᱰᱢᱤᱴ ᱠᱟᱨᱰ ᱪᱮᱫ ᱞᱮᱠᱟ ᱨᱮᱯᱮ ᱰᱟᱣᱩᱱᱞᱳᱰᱟ? ᱛᱚ ᱚᱱᱟ ᱞᱟᱹᱜᱤᱫ ᱛᱮᱠᱷᱟᱱ ᱫᱚ ᱟᱯᱮ ᱱᱚᱰᱮ ᱧᱮᱞ ᱯᱮ, ᱱᱚᱰᱮ ᱮᱠᱡᱤᱴᱤᱝ ᱥᱴᱩᱰᱮᱱᱴ ᱞᱚᱜᱤᱱ ᱢᱮᱱᱟᱜ ᱫᱚ, ᱚᱱᱟᱨᱮ ᱠᱞᱤᱠ ᱛᱟᱵᱚᱱ ᱯᱮ᱾ ᱛᱚ ᱚᱱᱟ ᱮᱠᱡᱤᱴᱤᱝ ᱥᱴᱩᱰᱮᱱᱴ ᱞᱚᱜᱤᱱ ᱨᱮᱯᱮ ᱪᱟᱞᱟᱣ ᱞᱮᱱᱠᱷᱟᱱ ᱱᱚᱰᱮ ᱧᱮᱞ ᱯᱮ ᱟᱯᱮᱭᱟᱜ ᱢᱳᱵᱟᱭᱤᱞ ᱱᱚᱢᱵᱚᱨ ᱟᱨ ᱯᱟᱥᱣᱟᱨᱰ, ᱛᱤᱱ ᱡᱚᱦᱚᱜ ᱯᱮ ᱮᱯᱞᱟᱭ ᱠᱮᱜᱼᱟ, ᱚᱱᱟ ᱥᱤᱴᱤ ᱞᱟᱹᱜᱤᱫ ᱛᱤᱱ ᱡᱚᱦᱚᱜ ᱯᱮ ᱮᱯᱞᱟᱭ ᱠᱮᱜᱼᱟ, ᱩᱱ ᱡᱚᱦᱚᱜ ᱢᱳᱵᱟᱭᱤᱞ ᱱᱚᱢᱵᱚᱨ ᱡᱟᱦᱟᱸ ᱮᱢ ᱞᱮᱱᱟ ᱚᱱᱟ ᱟᱨ ᱯᱟᱥᱣᱟᱨᱰ ᱡᱟᱦᱟᱸ ᱮᱢ ᱞᱮᱱᱟ ᱚᱱᱟ᱾ ᱛᱚ ᱚᱱᱟᱜᱮ ᱮᱢ ᱠᱟᱛᱮ ᱚᱸᱰᱮ ᱞᱟᱛᱟᱨ ᱨᱮ ᱢᱮᱱᱟᱜ ᱫᱚ ᱠᱮᱯᱪᱟ, ᱚᱱᱟᱜᱮ ᱯᱷᱤᱞᱟᱯ ᱯᱮ, ᱮᱱᱠᱷᱟᱱ ᱟᱯᱮ ᱯᱮ ᱞᱚᱜᱤᱱ ᱫᱟᱲᱮᱭᱟᱜᱼᱟ᱾ ᱡᱩᱫᱤ ᱦᱚᱸ ᱱᱚᱰᱮ ᱵᱟᱯᱮ ᱴᱷᱤᱠᱟᱹ ᱟᱠᱟᱫ ᱜᱮᱭᱟ ᱠᱤ ᱚᱠᱟ ᱪᱮᱫ ᱯᱟᱥᱣᱟᱨᱰ ᱛᱟᱦᱮᱸ ᱠᱟᱱᱟ ᱩᱱ ᱡᱚᱦᱚᱜ, ᱛᱚ ᱚᱱᱟ ᱞᱟᱹᱜᱤᱫ ᱛᱮᱠᱷᱟᱱ ᱞᱟᱛᱟᱨ ᱨᱮ ᱯᱷᱚᱨᱜᱮᱴ ᱯᱟᱥᱣᱟᱨᱰ ᱦᱮᱱᱟᱜ ᱫᱚ ᱚᱞ ᱟᱠᱟᱱ ᱫᱚ, ᱱᱚᱰᱮ ᱯᱩᱨᱟᱹ ᱯᱩᱥᱴᱟᱹᱣ ᱚᱞ ᱟᱠᱟᱱ ᱫᱚ, ᱚᱱᱟ ᱨᱮᱯᱮ ᱠᱞᱤᱠ ᱞᱮᱠᱷᱟᱱ ᱟᱯᱮ ᱚᱱᱟ ᱢᱳᱵᱟᱭᱤᱞ ᱱᱚᱢᱵᱚᱨ ᱮᱢ ᱯᱮ, ᱵᱟᱝᱠᱷᱟᱱ ᱫᱚ ᱤᱢᱮᱞ ᱟᱭᱰᱤ ᱚᱸᱰᱮ ᱯᱮ ᱠᱞᱤᱠ ᱞᱮᱠᱷᱟᱱ ᱟᱯᱮᱭᱟᱜ ᱢᱳᱵᱟᱭᱤᱞ ᱨᱮ ᱢᱤᱫᱴᱟᱝ OTP ᱦᱤᱡᱩᱜᱼᱟ᱾ OTP ᱦᱮᱡ ᱠᱟᱛᱮ ᱚᱱᱟ ᱮᱢ ᱞᱮᱠᱷᱟᱱ ᱫᱚ, ᱛᱟᱨᱯᱚᱨᱮ ᱚᱸᱰᱮ ᱱᱤᱭᱩ ᱯᱟᱥᱣᱟᱨᱰ ᱮᱢ ᱞᱟᱹᱜᱤᱫ ᱮ ᱠᱷᱚᱡᱟ᱾ ᱛᱚ ᱚᱸᱰᱮ ᱯᱮ ᱮᱢ ᱞᱮᱠᱷᱟᱱ ᱥᱟᱠᱥᱮᱥᱯᱷᱩᱞ ᱪᱮᱧᱡᱚᱜᱼᱟ᱾ ᱛᱟᱨᱯᱚᱨᱮ ᱫᱩᱥᱨᱟᱹ ᱢᱳᱵᱟᱭᱤᱞ ᱱᱚᱢᱵᱚᱨ ᱯᱟᱥᱣᱟᱨᱰ ᱮᱢ ᱠᱟᱛᱮ ᱚᱸᱰᱮ ᱯᱮ ᱞᱚᱜᱤᱱ ᱫᱟᱲᱮᱭᱟᱜᱼᱟ᱾ ᱛᱚ ᱟᱹᱞᱤᱧ ᱡᱮᱦᱮᱛᱩ ᱟᱹᱞᱤᱧ ᱴᱷᱮᱱ ᱢᱮᱱᱟᱜᱼᱟ, ᱚᱱᱟᱞᱤᱧ ᱞᱚᱜᱤᱱᱮᱜᱼᱟ᱾ ᱛᱚ ᱟᱹᱞᱤᱧ ᱞᱤᱧ ᱞᱚᱜᱤᱱᱮᱜᱼᱟ ᱚᱸᱰᱮ ᱠᱮᱯᱪᱟ ᱠᱚ ᱮᱢ ᱠᱟᱛᱮ᱾ ᱛᱚ ᱧᱮᱞ ᱯᱮ, ᱱᱚᱝᱠᱟ ᱞᱚᱜᱤᱱ ᱯᱚᱨᱮ ᱱᱚᱝᱠᱟ ᱯᱚᱯ ᱦᱤᱡᱩᱜᱼᱟ, edit CAB instruction for the session 2024-25᱾ ᱡᱩᱫᱤ ᱡᱮᱠᱳᱱᱳᱥᱤ ᱵᱷᱩᱞ ᱵᱷᱟᱞ ᱛᱟᱦᱮᱸ ᱠᱚᱜᱼᱟ, ᱮᱱᱠᱷᱟᱱ ᱟᱯᱮ ᱯᱮ ᱮᱰᱤᱴ ᱫᱟᱲᱮᱭᱟᱜᱼᱟ, ᱟᱯᱮᱭᱟᱜ ᱠᱮᱵ ᱦᱚᱸᱯᱮ ᱮᱰᱤᱴ ᱫᱟᱲᱮᱭᱟᱜᱼᱟ, ᱦᱮᱸ ᱥᱮ ᱵᱟᱝ? ᱛᱚ ᱱᱚᱝᱠᱟ ᱫᱚ ᱱᱟᱦᱟᱜ ᱦᱳᱭᱛᱳ ᱟᱯᱮᱭᱟᱜ ᱯᱷᱳᱱ ᱨᱮ ᱵᱟᱭ ᱫᱮᱠᱷᱟᱣᱟ᱾ ᱛᱚ ᱟᱯᱮ ᱫᱚ ᱯᱷᱟᱥᱴ ᱛᱤᱱ ᱡᱚᱦᱚᱜ ᱯᱮ ᱞᱚᱜᱤᱱᱟ, ᱞᱚᱜᱤᱱ ᱯᱮᱡᱽ ᱨᱮᱜᱮ ᱰᱮᱥᱠᱴᱚᱯ ᱢᱳᱰ ᱨᱮ ᱳᱯᱮᱱ ᱫᱚᱦᱚᱭᱟᱯᱮ᱾ ᱪᱮᱫᱟᱜ ᱥᱮ ᱰᱮᱥᱠᱴᱚᱯ ᱢᱳᱰ ᱪᱮᱫ ᱞᱮᱠᱟ ᱯᱮ ᱳᱯᱮᱱᱟ? ᱪᱮᱛᱟᱱ ᱨᱮ ᱱᱚᱜᱼᱚᱭ ᱛᱷᱨᱤ ᱰᱚᱴ ᱮᱢ ᱟᱠᱟᱫᱟ, ᱚᱱᱟ ᱨᱮᱯᱮ ᱠᱞᱤᱠᱟ᱾ ᱚᱱᱟ ᱠᱚᱨᱮ ᱠᱞᱤᱠ ᱞᱮᱠᱷᱟᱱ ᱧᱮᱞ ᱯᱮ ᱱᱚᱰᱮ ᱞᱟᱛᱟᱨ ᱥᱮᱱ ᱥᱠᱨᱚᱞ ᱰᱟᱣᱩᱱ ᱞᱮᱠᱷᱟᱱ ᱱᱚᱰᱮ ᱰᱮᱥᱠᱴᱚᱯ ᱥᱟᱭᱤᱴ ᱱᱚᱰᱮ ᱴᱤᱠ ᱟᱠᱟᱱᱟ᱾ ᱛᱚ ᱚᱱᱟᱨᱮ ᱴᱤᱠ ᱛᱟᱦᱮᱱ ᱛᱟᱢ ᱫᱚᱨᱠᱟᱨ, ᱮᱱᱠᱷᱟᱱ ᱱᱚᱝᱠᱟ ᱳᱯᱮᱱᱚᱜᱼᱟ᱾ ᱛᱚ ᱤᱱᱟᱹ ᱯᱚᱨᱮ ᱧᱮᱞ ᱫᱟᱲᱮᱭᱟᱜ ᱠᱟᱱᱟ ᱯᱮ, ᱱᱚᱝᱠᱟ ᱦᱮᱡ ᱞᱮᱱᱠᱷᱟᱱ ᱱᱚᱣᱟ ᱞᱟᱛᱟᱨ ᱨᱮ ᱧᱮᱞ ᱯᱮ, ᱱᱚᱜᱼᱚ ᱱᱚᱝᱠᱟ ᱮᱨᱳ ᱵᱚᱴᱚᱱ ᱮᱢ ᱟᱠᱟᱫ ᱱᱚᱜᱼᱚ ᱱᱚᱣᱟ ᱥᱟᱭᱤᱰ ᱨᱮ᱾ ᱛᱚ ᱱᱚᱜᱼᱚ ᱱᱚᱰᱮ ᱠᱞᱤᱠ ᱛᱟᱦᱮᱱ ᱯᱮ, ᱱᱚᱰᱮ᱾ ᱛᱚ ᱚᱸᱰᱮ ᱯᱮ ᱠᱞᱤᱠ ᱞᱮᱠᱷᱟᱱ ᱚᱱᱟ ᱥᱟᱭᱤᱰ ᱨᱮᱯᱮ ᱧᱮᱞ ᱫᱟᱲᱮᱭᱟᱜᱼᱟ ᱮᱰᱢᱤᱴ ᱠᱟᱨᱰ ᱥᱟᱱᱛᱟᱲᱤ᱾ ᱛᱚ ᱚᱱᱟᱨᱮ ᱠᱞᱤᱠ ᱛᱟᱦᱮᱱ ᱯᱮ᱾ ᱮᱰᱢᱤᱴ ᱠᱟᱨᱰ ᱥᱟᱱᱛᱟᱲᱤ ᱨᱮᱯᱮ ᱠᱞᱤᱠ ᱞᱮᱠᱷᱟᱱ ᱱᱚᱝᱠᱟ ᱚᱱᱟ ᱮᱰᱢᱤᱴ ᱠᱟᱨᱰ ᱚᱰᱚᱠᱚᱜᱼᱟ᱾ ᱛᱚ ᱯᱷᱟᱭᱱᱟᱞᱤ ᱚᱞ ᱟᱠᱟᱫ ᱧᱮᱞ ᱯᱮ, ᱱᱚᱰᱮ ᱚᱠᱟ ᱦᱤᱞᱳᱜ ᱚᱠᱟ ᱰᱮᱴ ᱨᱮ ᱚᱠᱚᱭ ᱪᱟᱞᱟᱜᱼᱟ, ᱚᱱᱟ ᱱᱚᱣᱟ ᱰᱤᱴᱮᱞᱥ ᱚᱞ ᱠᱟᱜᱼᱟ᱾ ᱛᱚ ᱴᱟᱭᱤᱢ ᱴᱮᱵᱩᱞ ᱦᱚᱸ ᱚᱞ ᱠᱟᱜᱼᱟ, ᱚᱠᱟ ᱨᱮᱯᱮ ᱪᱟᱞᱟᱜᱼᱟ, ᱰᱟᱭᱮᱴ ᱵᱟᱨᱤᱯᱟᱫᱟ, ᱰᱟᱭᱮᱴ ᱵᱟᱨᱤᱯᱟᱫᱟ ᱨᱮᱜᱮ ᱱᱚᱣᱟ ᱫᱚ ᱦᱩᱭᱩᱜᱼᱟ, ᱚᱸᱰᱮ ᱪᱟᱞᱟᱣ ᱥᱮᱴᱮᱨ ᱛᱮ ᱦᱩᱭ ᱟᱯᱮᱭᱟ᱾ ᱛᱚ ᱛᱤᱱᱟᱹᱜ ᱴᱟᱭᱤᱢ ᱨᱮ? ᱴᱟᱭᱤᱢ ᱫᱚ 10 ᱴᱟᱲᱟᱝ ᱠᱷᱚᱱ ᱥᱮᱴᱮᱨ ᱦᱩᱭ ᱟᱯᱮᱭᱟ᱾ ᱚᱱᱟ ᱢᱟᱲᱟᱝ ᱨᱮ ᱢᱟᱱᱮ 10 ᱯᱩᱨᱵᱚ ᱨᱮ ᱥᱮᱴᱮᱨ ᱦᱩᱭ ᱟᱯᱮᱭᱟ, 10ᱴᱟ ᱛᱮ ᱚᱱᱟ ᱥᱴᱟᱨᱴᱤᱝ ᱦᱩᱭᱩᱜᱼᱟ᱾ ᱛᱚ ᱱᱚᱣᱟ ᱯᱨᱤᱱᱴ ᱟᱯᱮ ᱪᱮᱫ ᱞᱮᱠᱟ? ᱧᱮᱞ ᱯᱮ ᱪᱮᱛᱟᱱ ᱨᱮ ᱚᱱᱟ ᱯᱨᱤᱱᱴ ᱟᱭᱠᱚᱱ ᱮᱢ ᱟᱠᱟᱫᱼᱟ᱾ ᱛᱚ ᱱᱚᱰᱮ ᱚᱱᱟ ᱨᱮᱯᱮ ᱚᱛᱟ ᱞᱮᱠᱷᱟᱱ ᱰᱟᱭᱨᱮᱠᱴ ᱯᱨᱤᱱᱴᱚᱜᱼᱟ᱾